ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱤᱢᱯᱚᱨᱴᱮᱱᱴ ᱥᱚᱨᱴ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱫᱚᱱᱛᱚ ᱱᱚ ᱫᱚᱱᱛᱚ ᱥᱚ ᱚᱠᱚᱭ ᱚᱱᱚᱬᱦᱤᱭᱟᱹ ᱦᱟᱜ ᱠᱷᱟᱴᱚ ᱧᱩᱛᱩᱢ? ᱛᱮᱞᱟ, ᱱᱟᱨᱟᱭᱚᱱ ᱥᱚᱨᱮᱱᱟᱜ ᱠᱷᱟᱴᱚ ᱧᱩᱛᱩᱢ ᱠᱟᱱᱟ᱾ ᱚᱠᱟ ᱥᱮᱸᱫᱽᱨᱟ ᱨᱮ ᱵᱟᱹᱦᱩᱣᱟᱱ ᱠᱚᱲᱟ ᱦᱚᱯᱚᱱ ᱮᱨᱟᱛ ᱟᱜ ᱢᱮᱲᱦᱮᱫ ᱥᱟᱠᱚᱢ ᱠᱚ ᱤᱫᱤ ᱛᱚᱨᱟᱭᱟ? ᱛᱮᱞᱟ, ᱫᱤᱥᱩᱣᱟᱹ ᱥᱮᱸᱫᱽᱨᱟ ᱨᱮ᱾ ᱚᱞ ᱜᱩᱨᱩ ᱫᱚ ᱚᱠᱚᱭ ᱵᱚᱱ ᱢᱮᱛᱟᱭᱟ? ᱛᱮᱞᱟ, ᱨᱚᱜᱷᱩᱱᱟᱛᱷ ᱢᱩᱨᱢᱩ ᱵᱚᱱ ᱢᱮᱛᱟᱭᱟ᱾ ᱮᱴᱟᱜ ᱫᱤᱥᱚᱢ ᱨᱮᱱ ᱦᱚᱲ ᱱᱮᱣᱛᱟ ᱞᱟᱹᱜᱤᱫ ᱛᱮ ᱪᱮᱫ ᱜᱤᱨᱟᱹ ᱵᱮᱣᱦᱟᱨᱚᱜᱼᱟ? ᱛᱮᱞᱟ, ᱞᱟᱲ ᱜᱤᱨᱟᱹ ᱵᱮᱣᱦᱟᱨᱚᱜᱼᱟ᱾ ᱚᱠᱟ ᱵᱤᱥᱥᱚᱵᱤᱫᱽᱫᱟᱞᱚᱭ ᱨᱮ ᱯᱩᱭᱞᱩ ᱥᱟᱱᱛᱟᱲᱤ ᱛᱮ ᱵᱤᱮᱰ ᱪᱟᱹᱞᱩ ᱟᱠᱟᱱᱟ? ᱛᱮᱞᱟ, ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ ᱨᱮ᱾ ᱛᱤᱱᱟᱹᱜ ᱞᱮᱠᱟᱱᱟᱜ ᱡᱚᱦᱟᱨ ᱢᱮᱱᱟᱜᱼᱟ? ᱛᱮᱞᱟ, ᱛᱩᱨᱩᱭ ᱞᱮᱠᱟᱱᱟᱜ᱾ ᱠᱩᱫᱩᱢ ᱥᱟᱞᱟᱜ ᱚᱠᱟ ᱚᱠᱛᱚ ᱨᱮᱭᱟᱜ ᱥᱟᱹᱜᱟᱹᱭ ᱢᱮᱱᱟᱜᱼᱟ? ᱛᱮᱞᱟ, ᱟᱹᱭᱩᱵ ᱚᱠᱛᱚ ᱨᱮᱭᱟᱜ᱾ ᱡᱟᱜᱟᱱᱱᱟ ᱟᱨ ᱠᱷᱩᱱᱴᱟᱹᱣ ᱚᱠᱛᱮ ᱨᱩᱨᱩ ᱟᱨ ᱥᱮᱨᱮᱧ ᱛᱮᱱ ᱠᱚᱫᱚ ᱪᱮᱞᱮ ᱠᱚ ᱢᱮᱛᱟ ᱠᱚᱣᱟ? ᱛᱮᱞᱟ, ᱫᱷᱟᱝᱜᱟᱲᱤᱭᱟᱹ ᱠᱚ ᱢᱮᱛᱟ ᱠᱚᱣᱟ᱾ ᱮᱛᱟᱝ ᱞᱩᱴᱤ ᱵᱷᱮᱱᱛᱟ ᱠᱟᱛᱷᱟ ᱨᱮᱱᱟᱜ ᱢᱮᱱᱮᱫ ᱫᱚ ᱪᱮᱫ ᱠᱟᱱᱟ? ᱛᱮᱞᱟ, ᱨᱟᱹᱜᱤ ᱦᱚᱲ᱾ ᱵᱟᱹᱲᱪᱷᱤ ᱦᱟᱯᱟ ᱫᱚ ᱚᱠᱚᱭᱟᱜ ᱥᱟᱯᱟᱵ ᱠᱟᱱᱟ? ᱛᱮᱞᱟ, ᱴᱷᱟᱹᱠᱩᱨᱟᱜ᱾ ᱠᱟᱛᱷᱟ ᱵᱟᱰᱚᱦᱤ ᱫᱚ ᱚᱠᱚᱭ ᱠᱟᱱᱟᱭ? ᱛᱮᱞᱟ, ᱨᱩᱯᱪᱟᱸᱫᱽ ᱦᱮᱢᱵᱨᱚᱢ ᱠᱟᱱᱟᱭ᱾ ᱠᱷᱩᱱᱴᱟᱹᱣ ᱴᱟᱺᱰᱤ ᱠᱷᱚᱱ ᱟᱠᱷᱲᱟ ᱥᱮᱱᱚᱜ ᱚᱠᱛᱚ ᱪᱮᱫ ᱮᱱᱮᱡ ᱥᱮᱨᱮᱧ ᱟᱛᱮ ᱠᱚ ᱥᱮᱱᱚᱜᱼᱟ? ᱛᱮᱞᱟ, ᱢᱟᱛᱣᱟᱨ ᱮᱱᱮᱡ ᱥᱮᱨᱮᱧ ᱟᱛᱮ᱾ ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱚᱠᱟᱴᱟᱜ? ᱛᱮᱞᱟ, ᱡᱚᱢᱥᱤᱢ ᱵᱤᱱᱛᱤ᱾ ᱥᱮᱨᱣᱟ ᱞᱮᱠᱟᱛᱮ ᱚᱠᱟ ᱚᱠᱛᱮ ᱯᱮᱲᱟ ᱠᱚᱠᱚ ᱦᱮᱡ ᱞᱮᱱᱠᱷᱟᱱ ᱞᱚᱴᱟ ᱫᱟᱜ ᱟᱨ ᱜᱚᱸᱰ ᱡᱚᱦᱟᱨ ᱵᱟᱝ ᱠᱚ ᱠᱚᱨᱟᱣᱟ? ᱛᱮᱞᱟ, ᱜᱚᱡ ᱜᱩᱨ ᱨᱮ᱾ ᱦᱚᱲ ᱥᱟᱥᱛᱚᱨ ᱞᱮᱠᱟᱛᱮ ᱟᱵᱚ ᱫᱷᱟᱹᱨᱛᱤ ᱫᱚ ᱢᱮᱱᱟᱜᱼᱟ? ᱛᱮᱞᱟ, ᱦᱚᱨᱚ ᱫᱮᱭᱟ ᱨᱮ᱾ ᱤᱱᱟᱹ ᱛᱟᱭᱚᱢ ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱛᱮ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱪᱮᱫ? ᱛᱮᱞᱟ, ᱵᱟᱹᱯᱩᱲᱤᱡ ᱠᱤᱱ᱾ ᱚᱞᱪᱤᱠᱤ ᱥᱤᱨᱡᱟᱹᱣ ᱞᱮᱱᱟ? ᱛᱮᱞᱟ, 1925 ᱥᱟᱞ ᱨᱮ᱾ ᱚᱠᱚᱭ ᱢᱤᱥᱚᱱᱟᱨᱤ ᱥᱟᱱᱛᱟᱲᱤ ᱜᱟᱭᱟᱱᱮ ᱚᱞ ᱟᱠᱟᱫᱟ? ᱛᱮᱞᱟ, ᱡᱮ ᱵᱤ ᱯᱟᱱᱮ ᱯᱤᱱᱴᱩ᱾ ᱥᱟᱨ ᱥᱟᱹᱜᱩᱱ ᱠᱷᱚᱵᱚᱨ ᱠᱟᱜᱚᱡᱽ ᱨᱮᱭᱟᱜ ᱯᱳᱭᱞᱳ ᱥᱮ ᱞᱟᱦᱟ ᱧᱩᱛᱩᱢ ᱪᱮᱫ? ᱛᱮᱞᱟ, ᱫᱤᱥᱟᱹ᱾ ᱱᱮᱠᱥᱴ ᱠᱚᱥᱪᱮᱱ, ᱤᱱᱰᱤᱭᱟᱱ ᱱᱤᱜᱨᱳ ᱡᱟᱛᱨᱟ ᱫᱚ ᱚᱠᱚᱭᱟᱜ ᱚᱞ? ᱛᱮᱞᱟ, ᱢᱟᱨᱥᱟᱞ ᱥᱚᱨᱮᱱᱟᱜ ᱚᱞ᱾ ᱥᱟᱹᱫᱷᱩ ᱨᱟᱢᱪᱟᱸᱫᱽ ᱢᱩᱨᱢᱩᱣᱟᱜ ᱢᱚᱸᱪ ᱫᱟᱫᱮᱨ ᱟᱸᱠ ᱞᱤᱯᱤ ᱫᱚ ᱚᱠᱟ ᱥᱮᱨᱢᱟ ᱨᱮ ᱩᱪᱷᱟᱹᱱ ᱞᱮᱱᱟ? ᱛᱮᱞᱟ, 1923 ᱥᱮᱨᱢᱟ ᱨᱮ᱾ ᱠᱷᱤᱡᱞᱟᱹᱣ ᱱᱟᱴᱚᱠ ᱫᱚ ᱚᱠᱚᱭᱟᱜ ᱚᱞ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ ᱚᱞ᱾ ᱠᱚᱵᱤ ᱥᱟᱨᱚᱫᱟ ᱯᱨᱚᱥᱟᱫᱽ ᱠᱤᱥᱠᱩ ᱵᱚᱲᱚ ᱢᱟᱯᱮᱨ ᱢᱟᱱᱩᱥ ᱥᱨᱚᱫᱷᱟ ᱠᱚᱨᱤ ᱛᱟᱠᱮ ᱚᱠᱚᱭᱮ ᱢᱮᱱ ᱟᱠᱟᱫᱟ? ᱛᱮᱞᱟ, ᱢᱚᱦᱟᱥᱮᱛᱟ ᱫᱮᱵᱤ᱾ ᱵᱤᱫᱩ ᱪᱟᱸᱫᱟᱱ ᱜᱟᱭᱟᱱ ᱫᱚ ᱚᱠᱟ ᱦᱚᱨᱚᱯ ᱛᱮ ᱯᱳᱭᱞᱳ ᱪᱷᱟᱯᱟ ᱞᱮᱱᱟ? ᱛᱮᱞᱟ, ᱩᱲᱤᱭᱟᱹ ᱦᱚᱨᱚᱯ ᱛᱮ᱾ ᱥᱚᱝᱵᱤᱫᱷᱟᱱ ᱨᱮᱭᱟᱜ ᱛᱤᱱᱟᱹᱜ ᱛᱚᱢᱚ ᱥᱚᱝᱥᱳᱫᱷᱚᱱᱤ ᱛᱟᱞᱟᱛᱮ ᱥᱟᱱᱛᱟᱲᱤ ᱯᱟᱹᱨᱥᱤ ᱥᱮᱞᱮᱫ ᱟᱠᱟᱱᱟ? ᱛᱮᱞᱟ, 100 ᱛᱚᱢᱚ᱾ ᱪᱟᱸᱫᱚᱞᱤ ᱠᱷᱚᱱ ᱥᱤᱱᱮᱢᱟ ᱨᱮᱱ ᱱᱟᱭᱚᱠ ᱫᱚ ᱚᱠᱚᱭ ᱠᱟᱱᱟᱭ? ᱛᱮᱞᱟ, ᱯᱨᱮᱢ ᱢᱟᱱᱰᱤ᱾ ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫ ᱚᱠᱟ ᱥᱟᱞ ᱨᱮ ᱥᱟᱱᱛᱟᱲᱤ ᱫᱚ ᱯᱨᱚᱛᱷᱚᱢ ᱵᱷᱟᱥᱟ ᱦᱤᱥᱟᱹᱵ ᱛᱮ ᱦᱮᱸ ᱥᱟᱹᱨᱤ ᱟᱠᱟᱣᱫᱟ? ᱛᱮᱞᱟ, 2002 ᱥᱟᱞ ᱨᱮ᱾ ᱯᱳᱭᱞᱳ ᱥᱟᱱᱛᱟᱲ ᱢᱩᱠᱷᱭᱚᱢᱚᱱᱛᱨᱤ ᱫᱚ ᱚᱠᱚᱭ? ᱛᱮᱞᱟ ᱵᱟᱵᱩᱞᱟᱞ ᱢᱟᱨᱟᱱᱰᱤ᱾ ᱪᱟᱨᱩ ᱪᱚᱱᱫᱨᱚ ᱥᱤᱝ ᱥᱤᱫᱩᱯ ᱥᱚᱨᱮᱱ ᱫᱚ ᱚᱠᱟ ᱞᱟᱲᱟᱣᱱᱟ ᱥᱟᱞᱟᱜ ᱡᱚᱯᱲᱟᱣ ᱮ ᱛᱟᱦᱮᱸ ᱠᱟᱱᱟ? ᱛᱮᱞᱟ ᱛᱮᱵᱷᱟᱜᱟ ᱥᱟᱞᱟᱜ᱾ ᱥᱟᱱᱛᱟᱲ ᱟᱛᱳ ᱨᱮ ᱡᱟᱦᱟᱸᱭ ᱵᱚᱸᱜᱟ ᱵᱩᱨᱩᱭᱟ ᱩᱱᱤ ᱫᱚᱭ ᱦᱩᱭᱩᱜ ᱠᱟᱱᱟ? ᱛᱮᱞᱟ ᱱᱟᱭᱠᱮ᱾ ᱥᱤᱫᱩ ᱠᱟᱹᱱᱦᱩ ᱛᱟᱹᱠᱤᱱ ᱥᱟᱵ ᱦᱚᱪᱚ ᱞᱟᱹᱜᱤᱫ ᱛᱮ ᱤᱝᱨᱮᱡᱽ ᱥᱟᱥᱚᱱᱤᱭᱟᱹ ᱛᱤᱱᱟᱹᱜ ᱠᱟᱹᱣᱰᱤ ᱮᱢ ᱨᱮᱭᱟᱜ ᱮ ᱰᱷᱟᱹᱣᱨᱟᱹᱜ ᱞᱮᱫᱟ? ᱛᱮᱞᱟ 10,000᱾ ᱥᱚᱦᱨᱟᱭ ᱨᱮᱫᱚ ᱠᱚ ᱵᱚᱸᱜᱟᱭᱟ? ᱛᱮᱞᱟ ᱜᱚᱴ ᱨᱮ᱾ ᱚᱠᱚᱭ ᱢᱩᱜᱚᱞ ᱨᱟᱡᱽ ᱟᱜ ᱟᱢᱚᱞ ᱨᱮ ᱡᱚᱝᱜᱚᱞ ᱢᱚᱦᱚᱞ ᱧᱩᱛᱩᱢ ᱪᱷᱟᱹᱴᱭᱟᱹᱨ ᱟᱠᱟᱱᱟ? ᱛᱮᱞᱟ ᱟᱠᱵᱚᱨᱟᱜ᱾ ᱠᱷᱮᱨᱣᱟᱞ ᱨᱮᱱ ᱢᱟᱹᱫᱟᱹᱲᱤᱭᱟᱹ ᱟᱨ ᱱᱟᱪᱚᱱᱤᱭᱟᱹ ᱫᱚ? ᱛᱮᱞᱟ ᱴᱩᱰᱩ ᱠᱚᱲᱟ ᱟᱨ ᱵᱮᱥᱨᱟ ᱠᱩᱲᱤ᱾ ᱟᱹᱫᱤᱱᱟ ᱢᱚᱥᱡᱤᱫ ᱠᱷᱚᱱ ᱚᱠᱚᱭ ᱥᱟᱱᱛᱟᱲ ᱵᱤᱨ ᱵᱟᱱᱴᱟᱭ ᱞᱟᱹᱲᱦᱟᱹᱭ ᱞᱮᱫᱟ? ᱛᱮᱞᱟ ᱡᱤᱛᱩ ᱥᱟᱶᱛᱟᱞ᱾ ᱱᱮᱠᱥᱴ ᱠᱚᱥᱪᱮᱱ, ᱥᱟᱱᱛᱟᱲ ᱥᱚᱢᱟᱡᱽ ᱤᱧ ᱠᱩᱞᱤ ᱟᱠᱟᱱᱟ, ᱚᱠᱚᱭᱟᱜ ᱚᱞ? ᱛᱮᱞᱟ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱚᱞ᱾ 42 ᱠᱤ ᱠᱨᱟᱱᱛᱤ ᱢᱮ ᱥᱟᱶᱛᱟᱞ ᱯᱟᱨᱜᱟᱱᱟ ᱯᱚᱛᱚᱵ ᱚᱠᱚᱭᱟᱜ ᱚᱞ? ᱛᱮᱞᱟ ᱮᱢ ᱠᱮᱡᱨᱤᱣᱟᱞ ᱟᱜ ᱚᱞ᱾ ᱠᱤᱥᱠᱩ ᱯᱟᱹᱨᱥᱤ ᱠᱚᱣᱟᱜ ᱜᱟᱲ ᱧᱩᱛᱩᱢ ᱫᱚ ᱪᱮᱫ ᱠᱟᱱᱟ? ᱛᱮᱞᱟ ᱠᱚᱭᱰᱟ ᱜᱟᱲ᱾ ᱞᱟᱞ ᱦᱮᱢᱵᱨᱚᱢ ᱚᱠᱟ ᱞᱟᱲᱟᱣᱱᱟ ᱥᱟᱞᱟᱜ ᱡᱚᱯᱲᱟᱣ ᱮ ᱛᱟᱦᱮᱸ ᱠᱟᱱᱟ? ᱛᱮᱞᱟ ᱵᱷᱟᱨᱚᱛ ᱪᱷᱟᱲᱚ ᱥᱟᱞᱟᱜ᱾ ᱡᱟᱞᱟ ᱡᱟᱞᱟ ᱠᱚ ᱢᱮᱱᱟ ᱛᱤᱢᱤᱱ ᱥᱟᱺᱜᱤᱧ ᱨᱮ ᱡᱟᱞᱟᱯᱩᱨᱤ, ᱱᱚᱣᱟ ᱨᱮ ᱢᱮᱱᱟᱜᱼᱟ? ᱛᱮᱞᱟ ᱞᱟᱴᱷᱟ ᱟᱵᱷᱨᱟᱱ᱾ ᱚᱠᱟ ᱞᱟᱲᱟᱣᱱᱟ ᱫᱚ ᱥᱟᱯᱷᱟ ᱦᱚᱲ ᱞᱟᱲᱟᱣᱱᱟ ᱦᱚᱸᱠᱚ ᱞᱟᱹᱭᱟ? ᱛᱮᱞᱟ ᱠᱷᱮᱨᱣᱟᱞ ᱞᱟᱲᱟᱣᱱᱟ᱾ ᱢᱟᱨᱥᱟᱞ ᱦᱮᱢᱵᱨᱚᱢ ᱫᱚ ᱚᱠᱚᱭᱟᱜ ᱵᱟᱦᱱᱟ ᱧᱩᱛᱩᱢ? ᱛᱮᱞᱟ ᱯᱚᱨᱤᱢᱚᱞ ᱦᱮᱢᱵᱨᱚᱢᱟᱜ ᱵᱟᱦᱱᱟ ᱧᱩᱛᱩᱢ ᱠᱟᱱᱟ᱾ ᱵᱷᱟᱜᱚᱵᱚᱛ ᱢᱩᱨᱢᱩ ᱚᱠᱟ ᱥᱟᱞ ᱨᱮ ᱯᱚᱫᱽᱢᱚᱥᱨᱤ ᱠᱚ ᱪᱟᱞ ᱟᱠᱟᱣᱫᱮᱭᱟ? ᱛᱮᱞᱟ 1925 ᱥᱟᱞ ᱨᱮᱠᱚ ᱪᱟᱞ ᱟᱠᱟᱣᱫᱮᱭᱟ᱾ ᱚᱠᱟ ᱥᱟᱱᱛᱟᱲᱤ ᱯᱟᱛᱷᱟᱢ ᱯᱚᱪᱷᱤᱢ ᱵᱟᱝᱞᱟ ᱨᱮᱱᱟᱜ ᱡᱚᱛᱚ ᱞᱟᱭᱵᱨᱮᱨᱤ ᱨᱮ ᱥᱮᱞᱮᱫ ᱟᱠᱟᱱᱟ? ᱛᱮᱞᱟ ᱥᱟᱨ ᱥᱟᱹᱜᱩᱱ᱾ ᱥᱟᱱᱛᱟᱲ ᱠᱚ ᱢᱩᱫᱽᱨᱮ ᱯᱳᱭᱞᱳ ᱦᱳᱢᱤᱭᱳᱯᱮᱛᱷᱤ ᱰᱟᱠᱛᱟᱨ ᱫᱚ ᱚᱠᱚᱭ? ᱛᱮᱞᱟ ᱪᱤᱱᱤᱵᱟᱥ ᱢᱩᱨᱢᱩ᱾ ᱥᱟᱹᱨᱤ ᱫᱷᱚᱨᱚᱢ ᱥᱚᱢᱟᱡᱽ ᱫᱚᱨᱥᱚᱱ ᱫᱚ ᱚᱠᱚᱭᱟᱜ ᱚᱞ? ᱛᱮᱞᱟ ᱥᱚᱢᱟᱭ ᱠᱤᱥᱠᱩᱣᱟᱜ ᱚᱞ ᱠᱟᱱᱟ᱾ ᱵᱷᱚᱜᱽᱱᱟᱰᱤᱦᱤ ᱫᱚ ᱡᱷᱟᱲᱠᱷᱚᱸᱰ ᱨᱮᱱᱟᱜ ᱚᱠᱟ ᱡᱮᱞᱟ ᱨᱮ ᱢᱮᱱᱟᱜ ᱟᱠᱟᱫᱟ? ᱛᱮᱞᱟ ᱥᱟᱦᱮᱵᱽᱜᱚᱸᱡᱽ ᱡᱮᱞᱟ ᱨᱮ᱾ ᱥᱟᱱᱛᱟᱲᱤ ᱛᱮ ᱯᱳᱭᱞᱳ ᱰᱚᱠᱩᱢᱮᱱᱴᱟᱨᱤ ᱯᱷᱤᱞᱢ ᱫᱚ ᱪᱮᱫ? ᱛᱮᱞᱟ ᱵᱤᱴ ᱞᱟᱦᱟ᱾ ᱛᱤᱞᱠᱟᱹ ᱢᱟᱹᱡᱷᱤ ᱵᱤᱫᱽᱨᱳᱦᱚ ᱞᱮᱫᱟᱭ? ᱛᱮᱞᱟ 1981 ᱥᱟᱞ ᱨᱮ᱾ All India Santali Writers Association ᱫᱚ ᱚᱠᱟ ᱥᱟᱞ ᱨᱮ ᱵᱮᱨᱮᱫ ᱟᱠᱟᱱᱟ? ᱛᱮᱞᱟ 1987 ᱥᱟᱞ ᱨᱮ ᱱᱚᱣᱟ ᱫᱚ ᱵᱮᱨᱮᱫ ᱟᱠᱟᱱᱟ᱾ ᱥᱟᱹᱜᱩᱱ ᱮᱱᱟ ᱥᱚᱦᱟᱜᱽ ᱫᱩᱞᱟᱹᱲ ᱥᱟᱱᱛᱟᱲᱤ ᱥᱤᱱᱮᱢᱟ ᱨᱤᱱᱤᱡ ᱰᱟᱭᱨᱮᱠᱴᱚᱨ ᱫᱚ ᱚᱠᱚᱭ? ᱛᱮᱞᱟ ᱫᱚᱥᱚᱨᱚᱛᱷ ᱦᱟᱸᱥᱫᱟ᱾ ᱡᱚ ᱟᱨ ᱵᱟᱦᱟ ᱢᱤᱫ ᱜᱮ ᱧᱮᱞᱚᱜᱼᱟ ᱠᱩᱫᱩᱢ ᱨᱮᱱᱟᱜ ᱢᱟᱱᱮ ᱫᱚ ᱪᱮᱫ ᱠᱟᱱᱟ? ᱛᱮᱞᱟ ᱠᱟᱱᱴᱷᱟᱲ᱾ ᱠᱚᱪᱮ ᱠᱟᱲᱵᱟ ᱯᱩᱛᱷᱤ ᱫᱚ ᱪᱮᱫ ᱯᱩᱛᱷᱤ ᱠᱟᱱᱟ? ᱛᱮᱞᱟ ᱱᱚᱣᱟ ᱫᱚ ᱜᱟᱭᱟᱱ ᱯᱩᱛᱷᱤ ᱠᱟᱱᱟ᱾ ᱨᱮᱰᱤᱭᱳ ᱨᱮᱱᱟᱜ ᱥᱟᱱᱛᱟᱲᱤ ᱫᱚ ᱪᱮᱫ? ᱛᱮᱞᱟ ᱥᱮᱨᱢᱟ ᱟᱲᱟᱝ᱾ ᱥᱟᱱᱛᱟᱲ ᱥᱟᱶᱛᱟ ᱨᱮ ᱵᱟᱵᱟ ᱵᱟᱝ ᱛᱟᱦᱮᱱ ᱨᱮᱫᱚ ᱚᱠᱚᱭᱟᱜ ᱯᱟᱹᱨᱤᱥ ᱮ ᱧᱟᱢᱟ? ᱛᱮᱞᱟ ᱡᱚᱜᱽ ᱢᱟᱹᱡᱷᱤᱭᱟᱜ ᱯᱟᱹᱨᱤᱥ ᱮ ᱧᱟᱢᱟ᱾ ᱤᱱᱟᱹ ᱛᱟᱭᱚᱢ ᱟᱠᱟᱥᱵᱟᱱᱤ ᱠᱳᱞᱠᱟᱛᱟ ᱠᱷᱚᱱ ᱛᱟᱨᱟ ᱜᱷᱚᱱᱴᱟ ᱨᱮᱭᱟᱜ ᱥᱟᱱᱛᱟᱲᱤ ᱜᱟᱭᱟᱱ ᱩᱪᱷᱟᱹᱱ ᱚᱠᱟ ᱥᱟᱞ ᱠᱷᱚᱱ ᱮᱦᱚᱵ ᱟᱠᱟᱱᱟ? ᱛᱮᱞᱟ 1981 ᱥᱟᱞ ᱠᱷᱚᱱ ᱱᱚᱣᱟ ᱫᱚ ᱮᱦᱚᱵ ᱟᱠᱟᱱᱟ᱾ ᱦᱩᱞ ᱮᱠᱥᱯᱨᱮᱥ ᱴᱨᱮᱱ ᱫᱚ ᱚᱠᱟ ᱠᱷᱚᱱ ᱚᱠᱟ ᱦᱮᱡ ᱥᱮᱱᱚᱜᱼᱟ? ᱛᱮᱞᱟ ᱥᱤᱣᱲᱤ ᱠᱷᱚᱱ ᱦᱟᱣᱲᱟ ᱛᱮ ᱦᱮᱡ ᱥᱮᱱᱚᱜᱼᱟ᱾ ᱜᱳᱵᱤᱱᱫᱚ ᱪᱚᱱᱫᱨᱚ ᱢᱟᱹᱡᱷᱤᱭᱟᱜ ᱱᱟᱞᱦᱟ ᱯᱚᱛᱚᱵ ᱫᱚ ᱚᱠᱟ ᱥᱮᱨᱢᱟ ᱥᱟᱦᱤᱛᱭᱚ ᱮᱠᱟᱰᱮᱢᱤ ᱥᱤᱨᱯᱟᱹᱭ ᱧᱟᱢ ᱟᱠᱟᱫᱟ? ᱛᱮᱞᱟ 2016 ᱥᱟᱞ ᱨᱮᱭ ᱧᱟᱢ ᱟᱠᱟᱫᱟ᱾ ᱥᱟᱱᱛᱟᱲᱤ ᱜᱟᱭᱟᱱ ᱨᱤᱱᱤᱡ ᱯᱳᱭᱞᱳ ᱚᱵᱷᱤᱱᱮᱛᱨᱤ ᱫᱚ ᱚᱠᱚᱭ? ᱛᱮᱞᱟ ᱚᱵᱚᱱᱤ ᱵᱟᱞᱟ ᱢᱟᱱᱰᱤ᱾ ᱥᱤᱢ ᱜᱚᱛᱚᱢ ᱨᱮᱱᱟᱜ ᱢᱟᱱᱮ ᱫᱚ ᱪᱮᱫ? ᱛᱮᱞᱟ ᱵᱩᱞᱩᱝ᱾ ᱥᱚᱭᱞᱮᱱ ᱴᱩᱰᱩ ᱫᱚ ᱚᱠᱟ ᱠᱷᱮᱞ ᱥᱟᱶ ᱡᱚᱯᱲᱟᱣ ᱢᱮᱱᱟᱭᱟ? ᱛᱮᱞᱟ ᱨᱟᱜᱽᱵᱤ ᱠᱷᱮᱞ ᱥᱟᱶ᱾ ᱩᱢ, ᱥᱟᱹᱨᱫᱤ ᱟᱨ ᱵᱟᱥᱠᱮ ᱚᱠᱟ ᱥᱟᱶ ᱡᱚᱯᱲᱟᱣ ᱢᱮᱱᱟᱜᱼᱟ? ᱛᱮᱞᱟ ᱵᱟᱦᱟ ᱥᱟᱶ᱾ ᱥᱟᱱᱛᱟᱲᱟᱜ ᱱᱟᱣᱟ ᱥᱮᱨᱢᱟ ᱫᱚ ᱛᱤᱥ ᱠᱷᱚᱱ ᱮᱦᱚᱵᱚᱜᱼᱟ? ᱛᱮᱞᱟ ᱢᱟᱜᱽ ᱠᱷᱚᱱ᱾ ᱯᱩᱠᱷᱩᱨᱤᱭᱟᱹ ᱥᱮᱨᱮᱧ ᱯᱩᱛᱷᱤ ᱛᱤᱱᱟᱹᱜ ᱥᱟᱞ ᱨᱮ ᱩᱪᱷᱟᱹᱱ ᱟᱠᱟᱱᱟ? ᱛᱮᱞᱟ 1883 ᱥᱟᱞ ᱨᱮ ᱮᱦᱚᱵ ᱟᱠᱟᱱᱟ᱾ ᱜᱩᱱᱟᱹᱱ ᱥᱟᱵᱟᱫ ᱚᱠᱟᱴᱟᱜ ᱫᱚ ᱵᱟᱝ ᱠᱟᱱᱟ? ᱛᱮᱞᱟ ᱢᱟᱹᱨᱤᱪ᱾ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱪᱤᱠᱤ ᱵᱮᱱᱟᱣ ᱞᱮᱫᱟᱭ, ᱚᱱᱟ ᱨᱮᱭᱟᱜ ᱧᱩᱛᱩᱢ ᱫᱚ ᱪᱮᱫ? ᱛᱮᱞᱟ ᱢᱚᱸᱡᱽ ᱫᱟᱸᱫᱷᱮᱨ ᱟᱸᱠ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ ᱨᱟᱢᱫᱟᱥ ᱴᱩᱰᱩ ᱨᱮᱥᱠᱟᱭ ᱚᱞ ᱟᱠᱟᱫᱟ᱾ ᱥᱮᱨᱣᱟ ᱞᱮᱠᱟᱛᱮ ᱵᱟᱞᱟ ᱮᱨᱟ ᱫᱚ ᱵᱟᱞᱟ ᱚᱲᱟᱜ ᱨᱮ ᱪᱮᱫ ᱛᱟᱱᱟᱜ ᱮᱠᱟᱞ ᱡᱚᱴᱮᱫ ᱢᱟᱱᱟ ᱜᱮᱛᱟᱭᱟ? ᱛᱮᱞᱟ ᱪᱩᱞᱦᱟᱹ ᱫᱟᱠᱟ ᱴᱩᱠᱩᱡ᱾ ᱵᱤᱨ ᱵᱤᱡᱟᱹᱞ ᱫᱚ ᱠᱚ ᱤᱫᱤ ᱞᱮᱫᱮᱭᱟ ᱛᱮᱞᱟ ᱥᱤᱣᱲᱤ ᱡᱮᱞᱟᱛᱮ᱾ ᱪᱟᱹᱣᱨᱤᱭᱟᱹ ᱢᱮᱞᱟ ᱫᱚ ᱚᱠᱚᱭᱟᱜ? ᱛᱮᱞᱟ ᱵᱚᱸᱜᱟ ᱠᱚᱣᱟᱜ᱾ ᱜᱤᱯᱤᱛᱤᱡ ᱴᱟᱺᱰᱤ ᱨᱮᱭᱟᱜ ᱥᱟᱹᱜᱟᱹᱭ ᱫᱚ ᱪᱮᱫ? ᱛᱮᱞᱟ ᱥᱮᱸᱫᱽᱨᱟ ᱥᱟᱶ᱾ ᱠᱞᱤᱵᱞᱮᱱᱰ ᱥᱟᱦᱮᱵᱽ ᱫᱚ ᱥᱟᱱᱛᱟᱲ ᱠᱚ ᱴᱷᱮᱱ ᱪᱮᱫ ᱧᱩᱛᱩᱢ ᱛᱮ ᱩᱯᱨᱩᱢᱮ ᱛᱟᱦᱮᱸ ᱠᱟᱱᱟ? ᱛᱮᱞᱟ ᱪᱤᱞᱤᱢᱤᱞᱤ ᱥᱟᱦᱮᱵᱽ ᱧᱩᱛᱩᱢ ᱛᱮ ᱩᱯᱨᱩᱢᱮ ᱛᱟᱦᱮᱸ ᱠᱟᱱᱟ᱾ ᱥᱳᱞ ᱦᱟᱹᱠᱩ ᱠᱤᱱ ᱦᱚᱦᱚᱭᱟ, ᱦᱚᱨᱚᱭ ᱜᱚᱝᱟ᱾ ᱱᱚᱣᱟ ᱠᱩᱫᱩᱢ ᱨᱮᱭᱟᱜ ᱢᱮᱱᱮᱫ ᱫᱚ ᱪᱮᱫ? ᱛᱮᱞᱟ ᱴᱟᱢᱟᱠ ᱛᱩᱢᱫᱟᱜ ᱥᱟᱰᱮ᱾ ᱦᱟᱲᱢᱟᱡᱽ ᱵᱷᱤᱞᱮᱡᱽ ᱯᱚᱛᱚᱵ ᱫᱚ ᱚᱠᱚᱭᱟᱜ ᱚᱞ ᱠᱟᱱᱟ? ᱛᱮᱞᱟ ᱠᱟᱥᱴᱮ ᱭᱟᱨᱥᱟᱜ ᱚᱞ ᱠᱟᱱᱟ᱾ ᱱᱮᱠᱥᱴ ᱠᱚᱥᱪᱮᱱ, ᱥᱩᱲᱟᱹ ᱱᱟᱹᱭ ᱫᱚ ᱚᱠᱟᱴᱟᱜ ᱠᱟᱱᱟ? ᱛᱮᱞᱟ ᱥᱤᱱᱫᱷᱩ ᱱᱚᱫᱽ᱾ ᱯᱟᱧᱪᱮᱛ ᱵᱩᱨᱩ ᱫᱚ ᱚᱠᱟ ᱫᱤᱥᱚᱢ ᱨᱮ ᱢᱮᱱᱟᱜᱼᱟ? ᱛᱮᱞᱟ ᱥᱤᱠᱚᱨ ᱫᱤᱥᱚᱢ ᱨᱮ ᱢᱮᱱᱟᱜᱼᱟ ᱱᱚᱣᱟ ᱫᱚ᱾ ᱥᱟᱹᱫᱷᱩ ᱨᱟᱢᱪᱟᱸᱫᱽ ᱟᱜ ᱚᱞ ᱫᱚᱦᱚ ᱚᱱᱚᱬᱦᱮ ᱯᱚᱛᱚᱵ ᱫᱚ ᱚᱠᱚᱭᱟᱜ ᱮᱢ ᱧᱩᱛᱩᱢ ᱠᱟᱱᱟ? ᱛᱮᱞᱟ ᱥᱟᱨᱚᱫᱟ ᱯᱨᱚᱥᱟᱫᱽ ᱠᱤᱥᱠᱩᱣᱟᱜ᱾ ᱦᱟᱹᱛᱤ ᱞᱮᱠᱟᱱ ᱯᱚᱨᱚᱵᱽ ᱫᱚ ᱚᱠᱟᱴᱟᱜ ᱯᱚᱨᱚᱵᱽ ᱠᱚ ᱢᱮᱛᱟᱜᱼᱟ? ᱛᱮᱞᱟ ᱥᱚᱦᱨᱟᱭ ᱯᱚᱨᱚᱵᱽ ᱠᱚ ᱢᱮᱛᱟᱜᱼᱟ᱾ ᱥᱟᱱᱛᱟᱲ ᱥᱟᱶᱛᱟ ᱨᱮᱱ ᱦᱚᱲᱟᱜ ᱯᱟᱹᱛᱭᱟᱹᱣ ᱞᱮᱠᱟᱛᱮ ᱚᱥᱟᱹᱜᱩᱱᱟᱜ ᱫᱚ ᱠᱟᱱᱟ? ᱛᱮᱞᱟ ᱥᱟᱦᱟᱱ ᱫᱤᱯᱤᱞ᱾ ᱡᱚᱫᱩᱱᱟᱛᱷ ᱴᱩᱰᱩᱣᱟᱜ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱫᱚ ᱪᱮᱫ ᱞᱮᱠᱟᱱᱟᱜ ᱜᱟᱭᱟᱱ ᱠᱟᱱᱟ? ᱛᱮᱞᱟ ᱥᱮᱨᱮᱧ ᱜᱟᱭᱟᱱ ᱠᱟᱱᱟ᱾ ᱠᱳᱞᱠᱟᱛᱟ ᱱᱟᱜᱟᱨ ᱨᱮᱱᱟᱜ ᱥᱤᱫᱩ ᱠᱟᱹᱱᱦᱩ ᱰᱟᱦᱟᱨ ᱨᱮᱱᱟᱜ ᱯᱟᱹᱦᱤᱞ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ ᱮᱥᱯᱞᱮᱱᱮᱰ ᱤᱥᱴ ᱛᱟᱦᱮᱸ ᱠᱟᱱᱟ᱾ ᱥᱟᱝᱵᱤᱫᱷᱟᱱᱤᱠ ᱥᱤᱠᱨᱤᱛᱤᱨ ᱫᱟᱵᱤᱛᱮ ᱥᱟᱱᱛᱟᱞᱤ ᱵᱷᱟᱥᱟ ᱟᱱᱫᱳᱞᱚᱱᱮᱨ ᱤᱛᱤᱦᱟᱥ ᱯᱚᱛᱚᱵ ᱫᱚ ᱚᱠᱚᱭᱟᱜ ᱚᱞ? ᱛᱮᱞᱟ ᱯᱚᱨᱤᱢᱚᱞ ᱦᱮᱢᱵᱨᱚᱢᱟᱜ ᱚᱞ᱾ ᱯᱚᱥᱪᱤᱢ ᱵᱟᱝᱞᱟ ᱯᱚᱛᱨᱤᱠᱟ ᱨᱮᱱᱟᱜ ᱞᱟᱦᱟ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱜᱟᱞᱢᱟᱨᱟᱣ ᱛᱟᱦᱮᱸ ᱠᱟᱱᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱰᱮᱥ ᱢᱮᱱᱟᱜ ᱛᱟᱢᱟ, ᱟᱢ ᱦᱚᱸ ᱢᱮᱱᱟᱢ᱾ ᱛᱮᱞᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱥᱟᱱᱛᱟᱞ ᱯᱟᱨᱜᱟᱱᱟ ᱴᱮᱱᱮᱱᱥᱤ ᱮᱠᱴ ᱫᱚ ᱚᱠᱟ ᱥᱮᱨᱢᱟ ᱛᱮᱭᱟᱨ ᱞᱮᱱᱟ? ᱛᱮᱞᱟ, 1949 ᱥᱮᱨᱢᱟ ᱨᱮ ᱛᱮᱭᱟᱨ ᱞᱮᱱᱟ᱾ ᱥᱟᱱᱛᱟᱲ ᱟᱛᱳ ᱨᱮ ᱡᱟᱦᱟᱸᱭ ᱠᱩᱞᱦᱤ ᱫᱩᱲᱩᱵ ᱮ ᱦᱚᱦᱚᱭᱟ, ᱩᱱᱤ ᱫᱚ ᱪᱮᱞᱮ ᱠᱚ ᱢᱮᱛᱟᱭᱟ? ᱛᱮᱞᱟ, ᱜᱚᱰᱮᱛ ᱠᱚ ᱢᱮᱛᱟᱭᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱟᱹᱨᱤ ᱫᱷᱚᱨᱚᱢ ᱥᱮᱨᱮᱧ ᱯᱩᱛᱷᱤ ᱯᱳᱭᱞᱳ ᱦᱟᱹᱴᱤᱧ ᱚᱠᱟ ᱥᱟᱞ ᱨᱮ ᱪᱷᱟᱯᱟ ᱥᱚᱫᱚᱨ ᱞᱮᱱᱟ? ᱛᱮᱞᱟ, 1969 ᱥᱟᱞ ᱨᱮ ᱱᱚᱣᱟ ᱫᱚ ᱪᱷᱟᱯᱟ ᱥᱚᱫᱚᱨ ᱞᱮᱱᱟ᱾ ᱰᱚᱢᱚᱱ ᱦᱮᱢᱵᱨᱚᱢ ᱫᱚ ᱚᱠᱟ ᱦᱩᱞᱜᱤᱨᱤᱭᱟᱹ ᱥᱟᱞᱟᱜ ᱡᱚᱯᱲᱟᱣ ᱮ ᱛᱟᱦᱮᱸ ᱠᱟᱱᱟ? ᱛᱮᱞᱟ, ᱠᱷᱩᱫᱤᱨᱟᱢ ᱵᱳᱥ ᱥᱟᱞᱟᱜ᱾ ᱦᱚᱲ ᱥᱚᱢᱵᱟᱫ ᱯᱟᱛᱷᱟᱢ ᱫᱚ ᱚᱠᱟ ᱪᱤᱠᱤᱛᱮ ᱩᱪᱷᱟᱹᱱᱚᱜ ᱠᱟᱱ ᱛᱟᱦᱮᱸᱱ? ᱛᱮᱞᱟ, ᱫᱮᱵᱽᱱᱟᱜᱚᱨᱤ ᱛᱮ᱾ ᱚᱠᱚᱭ ᱥᱮᱨᱮᱧ ᱨᱩᱥᱤᱠᱟ ᱡᱷᱟᱲᱠᱷᱚᱸᱰ ᱠᱩᱦᱩ ᱟᱨ ᱵᱟᱝᱞᱟ ᱠᱩᱦᱩ ᱠᱚ ᱢᱮᱛᱟᱭ ᱛᱟᱦᱮᱸᱫ? ᱛᱮᱞᱟ, ᱵᱷᱩᱵᱚᱱ ᱢᱩᱨᱢᱩ᱾ ᱯᱟᱣᱩᱞ ᱡᱩᱡᱷᱟᱹᱨ ᱥᱚᱨᱮᱱᱟᱜ ᱡᱟᱱᱟᱢ ᱟᱛᱳ ᱫᱚ ᱚᱠᱟᱨᱮ? ᱛᱮᱞᱟ, ᱪᱩᱱᱩᱯᱟᱲᱟ ᱨᱮ᱾ ᱚᱠᱚᱭ ᱜᱟᱭᱟᱱ ᱚᱱᱚᱞᱤᱭᱟᱹ ᱫᱚ ᱡᱟᱛᱨᱟ ᱡᱚᱛᱮ ᱥᱤᱨᱯᱟᱹ ᱠᱚ ᱮᱢ ᱟᱠᱟᱣᱫᱮᱭᱟ? ᱛᱮᱞᱟ, ᱤᱥᱥᱚᱨ ᱥᱚᱨᱮᱱ᱾ ᱥᱟᱱᱛᱟᱲᱤ ᱯᱚᱛᱚᱵ ᱟᱹᱠᱷᱨᱤᱧ ᱚᱠᱚᱭ ᱯᱳᱭᱞᱳᱭ ᱮᱦᱚᱵ ᱞᱮᱫᱟ? ᱛᱮᱞᱟ, ᱢᱟᱨᱟᱝ ᱵᱩᱨᱩ ᱯᱨᱮᱥ᱾ ᱤᱱᱟᱹ ᱛᱟᱭᱚᱢ ᱢᱚᱱᱤᱠᱟ ᱥᱚᱨᱮᱱ ᱫᱚ ᱚᱠᱟ ᱠᱷᱮᱞ ᱥᱟᱶ ᱡᱚᱯᱲᱟᱣ ᱢᱮᱱᱟᱭᱟ? ᱛᱮᱞᱟ, ᱛᱤᱨᱚᱱᱫᱟᱡᱤ᱾ ᱜᱚᱰ ᱥᱤᱢ ᱫᱚ ᱚᱠᱟ ᱚᱠᱛᱮ ᱥᱟᱱᱛᱟᱲ ᱠᱚ ᱵᱚᱸᱜᱟᱭᱟ? ᱛᱮᱞᱟ, ᱥᱚᱦᱨᱟᱭ ᱡᱚᱠᱷᱮᱡ ᱠᱚ ᱵᱚᱸᱜᱟᱭᱟ᱾ 2017 ᱥᱟᱞ ᱨᱮᱱᱟᱜ ᱥᱟᱨ ᱥᱟᱹᱜᱩᱱ ᱥᱟᱱᱛᱟᱞᱤ ᱴᱮᱞᱮᱱᱴ ᱥᱟᱨᱪ ᱮᱠᱡᱟᱢᱤᱱᱮᱥᱚᱱ ᱦᱩᱭ ᱞᱮᱱᱟ? ᱛᱮᱞᱟ, 19/9/2017 ᱥᱟᱞ ᱨᱮ᱾ ᱡᱮᱜᱮᱛ ᱟᱹᱫᱤᱵᱟᱹᱥᱤ ᱢᱟᱦᱟ ᱫᱚ ᱛᱤᱥ? ᱛᱮᱞᱟ, 9 ᱟᱜᱚᱥᱴ᱾ ᱥᱟᱱᱛᱟᱞᱤ ᱮᱠᱟᱰᱮᱢᱤ ᱥᱟᱱᱛᱟᱲᱤ ᱮᱰᱵᱷᱟᱭᱡᱟᱨᱤ ᱵᱳᱨᱰ ᱨᱮᱱ ᱱᱮᱛᱟᱨᱤᱡ ᱜᱚᱰᱮᱛ ᱫᱚ? ᱛᱮᱞᱟ, ᱢᱚᱫᱚᱱ ᱢᱳᱦᱚᱱ ᱥᱚᱨᱮᱱ᱾ ᱥᱚᱦᱨᱟᱭ ᱯᱚᱨᱚᱵᱽ ᱨᱮᱱᱟᱜ ᱯᱩᱱᱟᱜ ᱢᱟᱦᱟ ᱫᱚ ᱪᱮᱫ ᱠᱚ ᱢᱮᱛᱟᱜᱼᱟ? ᱛᱮᱞᱟ, ᱡᱟᱞᱮ ᱠᱚ ᱢᱮᱛᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾